ᱢᱟᱥᱮ ᱱᱚᱣᱟ ᱠᱤ ᱮᱱᱮᱡ ᱥᱮᱨᱮᱧ ᱦᱩᱭᱩᱜ ᱠᱟᱱᱟ ᱥᱮ ᱱᱚᱣᱟ ᱪᱷᱮᱵᱞᱟᱢᱤ ᱦᱩᱭᱩᱜ ᱠᱟᱱᱟ? ᱱᱚᱣᱟ ᱥᱩᱥᱚᱵᱷᱚ ᱥᱚᱢᱟᱡᱽ ᱨᱮ ᱠᱩᱲᱤ ᱠᱚᱠᱚ ᱨᱩᱢᱩᱜ ᱠᱟᱱᱟ, ᱱᱩᱠᱩ ᱫᱚ ᱪᱤᱞᱤ ᱰᱟᱹᱱ ᱵᱚᱸᱜᱟ ᱠᱟᱱᱟ ᱠᱚ? ᱠᱩᱲᱤ ᱠᱚ ᱨᱩᱢᱩᱜ ᱟᱠᱚ ᱚᱠᱟᱨᱮ? ᱯᱚᱨᱚᱵᱽ ᱯᱟᱹᱞᱤ ᱠᱚᱨᱮ ᱞᱟᱜᱽᱲᱮ ᱵᱚᱱ ᱮᱱᱮᱡ ᱥᱮᱨᱮᱧᱟ, ᱰᱟᱦᱟᱨ ᱵᱚᱱ ᱮᱱᱮᱡ ᱥᱮᱨᱮᱧᱟ, ᱢᱮᱱᱠᱷᱟᱱ ᱚᱱᱟ ᱠᱚ ᱵᱟᱫ ᱫᱤᱭᱮ ᱛᱤᱦᱤᱧ ᱞᱟᱹᱴᱩ ᱞᱟᱹᱴᱩ ᱰᱤᱡᱮ ᱵᱚᱠᱥ ᱠᱚ ᱵᱟᱡᱟᱣ ᱮᱫᱟ ᱟᱨ ᱰᱟᱵᱟᱝ ᱰᱩᱵᱩᱝ ᱠᱚ ᱫᱚᱱ ᱵᱟᱲᱟᱭ ᱠᱟᱱᱟ, ᱤᱲᱛᱩᱝ ᱵᱤᱲᱛᱩᱝ ᱠᱚ ᱠᱚᱨᱟᱣ ᱵᱟᱲᱟᱭᱮᱫᱟ ᱟᱨ ᱦᱟᱱᱛᱮ ᱱᱟᱛᱮ ᱞᱟᱠᱟᱭ ᱞᱩᱠᱩᱭ ᱠᱚ ᱦᱤᱞᱟᱹᱣ ᱵᱟᱲᱟᱭ ᱠᱟᱱᱟ᱾ ᱠᱷᱟᱨᱟᱯ ᱫᱚ ᱵᱩᱡᱷᱟᱹᱜᱼᱟ᱾ ᱛᱤᱦᱤᱧ ᱜᱟᱯᱟ ᱧᱮᱞ ᱢᱮ, ᱟᱵᱚᱣᱟᱜ ᱠᱟᱛᱷᱟ ᱨᱮᱫᱚ ᱱᱚᱝᱠᱟ ᱢᱮᱱᱟᱜᱼᱟ ᱡᱮ ᱠᱩᱲᱤ ᱠᱚᱫᱚ ᱱᱟᱪᱚᱱᱤᱭᱟᱹ, ᱠᱚᱲᱟ ᱠᱚᱫᱚ ᱢᱟᱹᱫᱟᱹᱲᱤᱭᱟᱹ᱾ ᱢᱮᱱᱠᱷᱟᱱ ᱫᱩᱨᱵᱷᱟᱜᱽᱜᱚ ᱨᱮᱱᱟᱜ ᱠᱟᱛᱷᱟ, ᱠᱚᱲᱟ ᱠᱚᱦᱚᱸ ᱛᱤᱦᱤᱧ ᱫᱚ ᱢᱟᱹᱫᱟᱹᱲᱤᱭᱟᱹ ᱵᱟᱹᱜᱤ ᱠᱟᱛᱮ ᱠᱩᱲᱤ ᱠᱚ ᱞᱮᱠᱟ ᱮᱱᱮᱡ ᱠᱚ ᱫᱷᱩᱨᱟᱹᱣ ᱮᱱᱟ᱾ ᱟᱨ ᱢᱟᱹᱫᱟᱹᱲᱤᱭᱟᱹ ᱡᱩᱫᱤ ᱡᱟᱦᱟᱸᱭ ᱢᱮᱛᱟᱭᱟ, "ᱢᱟᱥᱮ ᱵᱟᱹᱵᱩ, ᱢᱤᱫ ᱫᱷᱟᱣ ᱛᱩᱢᱫᱟᱹᱜ ᱨᱩᱭ ᱢᱮ ᱥᱮ ᱴᱟᱢᱟᱠ ᱨᱩᱭ ᱢᱮ", ᱩᱱᱤ ᱢᱮᱱᱟ, "ᱤᱧ ᱫᱚ ᱚᱦᱚᱧ ᱜᱟᱱ᱾" ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱫᱚᱵᱚᱱ ᱧᱮᱞ ᱮᱫᱟ, ᱪᱷᱟᱯᱚᱞ ᱯᱨᱳᱜᱨᱟᱢ ᱥᱮ ᱪᱷᱟᱯᱨᱤ ᱮᱱᱮᱡ ᱥᱮ ᱡᱟᱦᱟᱸ ᱞᱮᱠᱟ ᱰᱤᱡᱮ ᱰᱟᱵᱩᱝ ᱮᱱᱮᱡ ᱵᱚᱱ ᱧᱮᱞ ᱮᱫᱟ, ᱟᱨ ᱱᱚᱣᱟ ᱮᱱᱮᱡ ᱱᱤᱛ ᱱᱩᱱᱟᱹᱜ ᱜᱟᱱ ᱵᱷᱟᱭᱨᱟᱞᱚᱜ ᱠᱟᱱ ᱫᱚ, ᱱᱩᱱᱟᱹᱜ ᱡᱟᱹᱥᱛᱤ ᱪᱚᱞᱚᱱ ᱱᱚᱣᱟ ᱨᱮᱭᱟᱜ ᱮᱛᱚᱦᱚᱵ ᱟᱠᱟᱱᱟ, ᱡᱟᱦᱟᱸ ᱨᱮᱫᱚ ᱵᱷᱟᱸᱰᱟᱱ ᱨᱮᱦᱚᱸ ᱵᱚᱱ ᱧᱮᱞᱟ ᱰᱤᱡᱮ ᱰᱟᱵᱩᱝ ᱠᱟᱛᱮ ᱪᱷᱟᱯᱨᱤ ᱮᱱᱮᱡ, ᱚᱱᱟ ᱥᱟᱶᱛᱮ ᱵᱟᱯᱞᱟ ᱨᱮᱦᱚᱸ ᱵᱚᱱ ᱧᱮᱞᱟ ᱰᱤᱡᱮ ᱰᱟᱵᱩᱝ ᱠᱟᱛᱮ ᱪᱷᱟᱯᱨᱤ ᱮᱱᱮᱡ, ᱚᱱᱟ ᱥᱟᱶᱛᱮ ᱵᱟᱦᱟ ᱵᱚᱸᱜᱟ ᱠᱚᱨᱮ ᱦᱚᱸ ᱰᱤᱡᱮ ᱰᱟᱵᱩᱝ ᱠᱟᱛᱮ ᱪᱷᱟᱯᱨᱤ ᱮᱱᱮᱡ ᱱᱤᱛ ᱧᱮᱞᱚᱜ ᱠᱟᱱᱟ᱾ ᱠᱤᱪᱷᱩ ᱠᱤᱪᱷᱩ ᱡᱟᱭᱜᱟ ᱨᱮ ᱱᱚᱣᱟ ᱦᱚᱸ ᱧᱮᱞᱚᱜ ᱠᱟᱱᱟ, ᱱᱚᱣᱟ ᱪᱷᱟᱯᱨᱤ ᱮᱱᱮᱡ ᱥᱮ ᱰᱟᱵᱩᱝ ᱮᱱᱮᱡ ᱫᱟᱨᱟᱭ ᱛᱮ ᱵᱚᱸᱜᱟ ᱵᱩᱨᱩ ᱦᱚᱸ ᱠᱚ ᱩᱨᱩᱢᱚᱜ ᱠᱟᱱᱟ᱾ ᱮᱱᱠᱷᱟᱱ ᱱᱚᱣᱟ ᱠᱚ ᱛᱤᱱᱟᱹᱜ ᱴᱟ ᱡᱚᱛᱷᱟᱛᱚᱜ ᱠᱟᱱᱟ, ᱱᱚᱜᱼᱚᱭ ᱱᱚᱣᱟ ᱰᱟᱵᱩᱝ ᱮᱱᱮᱡ ᱠᱚ ᱥᱮ ᱪᱷᱟᱯᱨᱤ ᱮᱱᱮᱡ ᱛᱤᱱᱟᱹᱜ ᱴᱟ ᱡᱚᱛᱷᱟᱛᱚᱜ ᱠᱟᱱᱟ, ᱚᱱᱟ ᱥᱟᱶᱛᱮ ᱱᱤᱛ ᱨᱮᱱ ᱡᱟᱦᱟᱸᱭ ᱦᱟᱨᱟ ᱨᱟᱠᱟᱵ ᱡᱩᱣᱟᱹᱱ ᱠᱚᱲᱟ ᱜᱤᱫᱟᱹᱨ ᱠᱚ, ᱯᱟᱹᱴᱷᱩᱣᱟᱹ ᱠᱚ, ᱱᱩᱠᱩ ᱠᱚᱣᱟᱜ ᱛᱤᱱᱟᱹᱜ ᱵᱮᱥ ᱛᱤᱱᱟᱹᱜ ᱵᱟᱹᱲᱤᱡ ᱦᱩᱭᱩᱜ ᱠᱟᱱᱟ, ᱱᱚᱜᱼᱚᱭ ᱱᱚᱣᱟ ᱰᱤᱡᱮ ᱰᱟᱵᱩᱝ ᱠᱷᱟᱹᱛᱤᱨ ᱛᱮ ᱠᱟᱛᱷᱟᱜ ᱟᱵᱚᱱ᱾ ᱚᱱᱟ ᱥᱟᱶᱛᱮ ᱡᱟᱦᱟᱸ ᱞᱮᱠᱟ ᱟᱵᱚ ᱵᱚᱱ ᱵᱟᱲᱟᱭ ᱜᱮᱭᱟ, ᱟᱵᱚᱱᱟᱜ ᱡᱟᱦᱟᱸ ᱠᱟᱞᱪᱟᱨ ᱠᱚ ᱢᱮᱱᱟᱜ ᱟᱠᱟᱫᱟ, ᱠᱟᱞᱪᱟᱨ ᱨᱮᱱᱟᱜ ᱮᱱᱮᱡ ᱥᱮᱨᱮᱧ ᱢᱮᱱᱟᱜ ᱟᱠᱟᱫᱟ, ᱵᱟᱦᱟ ᱵᱚᱸᱜᱟ ᱨᱮᱱᱟᱜ ᱵᱟᱦᱟ ᱮᱱᱮᱡ ᱥᱮᱨᱮᱧ ᱢᱮᱱᱟᱜ ᱟᱠᱟᱫᱟ, ᱚᱱᱟ ᱨᱮᱱ ᱵᱚᱸᱜᱟ ᱵᱩᱨᱩ ᱦᱚᱸ ᱢᱮᱱᱟᱜ ᱟᱠᱟᱫ ᱠᱚᱣᱟ᱾ ᱮᱱᱠᱷᱟᱱ ᱱᱚᱜᱼᱚᱭ ᱱᱚᱣᱟ ᱡᱟᱦᱟᱸ ᱯᱨᱳᱜᱨᱟᱢ ᱨᱮᱱ ᱪᱷᱟᱯᱨᱤ ᱮᱱᱮᱡ ᱠᱚᱨᱮᱱᱟᱜ ᱵᱚᱸᱜᱟ ᱵᱩᱨᱩ ᱠᱚᱫᱚ ᱪᱤᱞᱤ ᱪᱤᱞᱤ, ᱪᱮᱫ ᱞᱮᱠᱟᱱ ᱵᱚᱸᱜᱟ ᱵᱩᱨᱩ ᱢᱮᱱᱟᱜ ᱟᱠᱟᱫ ᱠᱚᱣᱟ, ᱪᱮᱫᱟᱜ ᱥᱮ ᱨᱩᱢᱩᱜ ᱠᱟᱱᱟ ᱠᱚ? ᱠᱟᱛᱷᱟ ᱟᱵᱚ ᱱᱚᱣᱟ ᱠᱚ ᱵᱤᱥᱛᱟᱨ ᱛᱮᱵᱚᱱ ᱟᱞᱳᱪᱚᱱᱟᱭᱟ᱾ ᱛᱮᱦᱮᱧ ᱜᱟᱞᱢᱟᱨᱟᱣ ᱜᱟᱞᱚᱪ ᱟᱠᱷᱲᱟ ᱨᱮ ᱢᱮᱱᱟᱜ ᱟᱠᱟᱫᱮ ᱛᱟᱵᱚᱱᱟ ᱪᱚᱱᱰᱤᱪᱚᱨᱚᱱ ᱜᱚᱝᱠᱮ, ᱡᱟᱦᱟᱸ ᱫᱚ ᱢᱟᱹᱡᱷᱤ ᱵᱟᱵᱟ, ᱚᱱᱟ ᱥᱟᱶᱛᱮ ᱚᱱᱚᱞᱤᱭᱟᱹ ᱜᱚᱝᱠᱮ ᱦᱚᱸ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ᱾ ᱪᱚᱱᱰᱤᱪᱚᱨᱚᱱ ᱜᱚᱝᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱡᱚᱦᱟᱨ ᱜᱚᱸᱥᱟᱭ ᱢᱟᱨᱟᱝ ᱵᱩᱨᱩ᱾ ᱮᱠᱟᱞ ᱜᱚᱝᱠᱮ, ᱱᱮ ᱜᱷᱟᱹᱲᱤᱡ ᱡᱟᱦᱟᱸ ᱞᱮᱠᱟ ᱵᱚᱱ ᱧᱮᱞ ᱮᱫᱟ, ᱱᱚᱜᱼᱚᱭ ᱱᱚᱣᱟ ᱟᱵᱚᱱᱟᱜ ᱥᱟᱶᱛᱟ ᱨᱮ ᱢᱤᱫ ᱞᱮᱠᱟᱱᱟᱜ ᱮᱱᱮᱡ ᱥᱚᱲᱚ ᱵᱚᱞᱚᱱ ᱠᱟᱱᱟ, ᱡᱟᱦᱟᱸ ᱫᱚᱠᱚ ᱞᱟᱹᱭᱫᱟ ᱪᱷᱟᱯᱨᱤ ᱮᱱᱮᱡ ᱥᱮ ᱰᱤᱡᱮ ᱰᱟᱵᱩᱝ ᱮᱱᱮᱡ ᱦᱚᱸᱠᱚ ᱞᱟᱹᱭ ᱫᱟᱠᱚ᱾ ᱮᱱᱠᱷᱟᱱ ᱱᱚᱜᱼᱚᱭ ᱱᱚᱣᱟ ᱡᱟᱦᱟᱸ ᱮᱱᱮᱡ ᱱᱤᱛ ᱥᱚᱲᱚ ᱵᱚᱞᱚᱱ ᱠᱟᱱᱟ᱾ ᱮᱱᱠᱷᱟᱱ ᱪᱮᱫ ᱮᱢ ᱞᱟᱹᱭᱟ ᱮᱛᱚᱦᱚᱵ ᱨᱮ, ᱚᱱᱟ ᱛᱟᱭᱚᱢ ᱡᱟᱦᱟᱸ ᱞᱮᱠᱟ ᱠᱩᱠᱞᱤ ᱠᱚ ᱛᱮᱭᱟᱨᱚᱜ ᱠᱟᱱᱟ, ᱱᱚᱣᱟ ᱠᱚ ᱤᱫᱤ ᱠᱟᱛᱮ ᱤᱧ ᱦᱤᱡᱩᱜᱼᱟ, ᱚᱱᱟ ᱠᱩᱠᱞᱤ ᱠᱚ ᱤᱫᱤ ᱠᱟᱛᱮ᱾ ᱟᱥᱚᱞᱮ ᱟᱵᱚ ᱫᱚ ᱱᱚᱝᱠᱟᱱ ᱢᱤᱫᱴᱮᱱ ᱡᱟᱹᱛᱤ ᱠᱟᱱᱟ ᱵᱚᱱ, ᱡᱟᱦᱟᱸᱭ ᱡᱟᱹᱛᱤ ᱫᱚ ᱦᱟᱱᱮ ᱯᱤᱞᱪᱩ ᱦᱟᱲᱟᱢ ᱯᱤᱞᱪᱩ ᱵᱩᱲᱦᱤ ᱵᱤᱫᱟᱹᱞ ᱠᱷᱚᱱᱟᱜ ᱱᱤᱛ ᱦᱟᱹᱵᱤᱡ ᱛᱮ ᱵᱤᱜᱽᱜᱟᱱ ᱞᱮᱠᱟ ᱠᱟᱛᱮ ᱛᱚᱞ ᱢᱮᱱᱟᱜ ᱵᱚᱱᱟ ᱟᱵᱚᱣᱟᱜ ᱟᱹᱨᱤ ᱞᱮᱠᱟ ᱠᱟᱛᱮ᱾ ᱢᱮᱱᱠᱷᱟᱱ ᱱᱚᱣᱟ ᱠᱷᱚᱱ ᱛᱤᱦᱤᱧ ᱜᱟᱯᱟ ᱱᱚᱣᱟ ᱱᱟᱦᱟᱜ ᱡᱩᱜᱽ ᱨᱮ ᱧᱮᱞᱚᱜ ᱠᱟᱱᱟ ᱡᱮ ᱟᱵᱚ ᱫᱚᱵᱚᱱ ᱟᱵᱚᱣᱟᱜ ᱠᱷᱚᱱ ᱥᱟᱦᱟᱜ ᱞᱟᱹᱜᱤᱫ ᱵᱚᱱ ᱠᱩᱨᱩᱢᱩᱴᱩᱭᱮᱫᱟ, ᱟᱨ ᱥᱟᱦᱟᱜ ᱠᱟᱱ ᱠᱷᱟᱹᱛᱤᱨ ᱛᱮᱜᱮ ᱛᱤᱦᱤᱧ ᱥᱚᱢᱟᱡᱽ ᱨᱮ ᱵᱟᱹᱲᱤᱡ ᱚᱨᱥᱚᱝ ᱧᱮᱞᱚᱜ ᱠᱟᱱᱟ᱾ ᱥᱚᱢᱟᱡᱽ ᱨᱮ ᱛᱤᱦᱤᱧ ᱨᱳᱜᱽ ᱟᱡᱟᱨ ᱠᱷᱚᱱ ᱮᱦᱚᱵ ᱠᱟᱛᱮ ᱢᱮᱱᱢᱮ, ᱥᱟᱢᱟᱡᱤᱠ ᱵᱤᱵᱟᱫ ᱠᱷᱚᱱ ᱮᱦᱚᱵ ᱠᱟᱛᱮ ᱢᱮᱱᱢᱮ, ᱢᱚᱛ ᱢᱮᱞ ᱵᱟᱝ ᱠᱷᱚᱱ ᱮᱦᱚᱵ ᱠᱟᱛᱮ ᱢᱮᱱᱢᱮ, ᱱᱚᱜᱼᱚ ᱱᱚᱝᱠᱟᱱᱟᱜ ᱛᱤᱦᱤᱧ ᱥᱚᱢᱚᱥᱥᱟ ᱟᱵᱚ ᱛᱟᱞᱟᱨᱮ ᱥᱮᱴᱮᱨᱚᱜ ᱠᱟᱱᱟ᱾ ᱟᱨ ᱱᱚᱣᱟ ᱥᱮᱴᱮᱨ ᱨᱮᱱᱟᱜ ᱠᱟᱨᱚᱱ ᱜᱮ ᱦᱩᱭᱩᱜ ᱠᱟᱱᱟ, ᱟᱵᱚ ᱫᱚ ᱵᱚᱸᱜᱟ ᱵᱩᱨᱩ ᱠᱚ ᱥᱟᱶ ᱫᱚ ᱳᱛᱚᱯᱨᱚᱛᱚ ᱵᱷᱟᱵᱮ ᱡᱚᱲᱤᱛᱚ ᱢᱮᱱᱟᱜ ᱵᱚᱱᱟ᱾ ᱟᱵᱚ ᱢᱟᱱᱮ ᱟᱵᱚᱨᱮᱱ ᱵᱚᱸᱜᱟ ᱵᱩᱨᱩ, ᱟᱨ ᱟᱵᱚᱨᱮᱱ ᱵᱚᱸᱜᱟ ᱵᱩᱨᱩ ᱢᱟᱱᱮ ᱟᱵᱚ, ᱮᱠᱮ ᱚᱯᱚᱨᱮᱨ ᱯᱚᱨᱤᱯᱩᱨᱚᱠ ᱞᱮᱠᱟ ᱠᱟᱛᱮ ᱜᱮ ᱟᱵᱚ ᱫᱚ ᱯᱤᱲᱦᱤ ᱠᱮ ᱯᱤᱲᱦᱤ, ᱡᱩᱜᱽ ᱠᱮ ᱡᱩᱜᱽ ᱱᱚᱣᱟ ᱡᱤᱭᱚᱱ ᱦᱚᱨᱟ ᱵᱚᱱ ᱵᱤᱛᱟᱹᱣ ᱟᱹᱜᱩ ᱟᱠᱟᱫᱟ᱾ ᱢᱮᱱᱠᱷᱟᱱ ᱛᱤᱦᱤᱧ ᱜᱟᱯᱟ ᱡᱟ ᱧᱮᱞᱚᱜ ᱠᱟᱱᱟ, ᱡᱟᱦᱟᱸ ᱫᱚ ᱥᱚᱢᱟᱡᱽ ᱨᱮᱱᱟᱜ ᱡᱚᱛᱚ ᱠᱷᱚᱱ ᱟᱹᱰᱤ ᱢᱟᱨᱟᱝ ᱵᱟᱹᱲᱤᱡ ᱟᱡᱟᱨ ᱥᱮ ᱵᱟᱹᱲᱤᱡ ᱚᱨᱥᱚᱝ ᱵᱚᱞᱚ ᱦᱤᱡᱩᱜ ᱠᱟᱱᱟ, ᱥᱚᱲᱚ ᱵᱚᱞᱚᱜ᱾ ᱟᱨ ᱚᱱᱟ ᱥᱚᱲᱚ ᱵᱚᱞᱚᱜ ᱞᱟᱹᱜᱤᱫ ᱛᱮᱫᱚ ᱟᱵᱚᱨᱮᱱ ᱟᱱᱥᱳᱥᱟᱞ ᱦᱚᱲ ᱠᱚ, ᱤᱧᱟᱹᱜ ᱠᱟᱛᱷᱟ, ᱩᱱᱠᱩ, ᱤᱧ ᱫᱚ ᱱᱩᱠᱩ ᱱᱚᱝᱠᱟᱧ ᱞᱟᱹᱭ ᱠᱚᱣᱟ ᱡᱮ ᱱᱩᱠᱩ ᱟᱱᱥᱳᱥᱟᱞ ᱦᱚᱲ ᱠᱚ ᱦᱚᱛᱮᱡ ᱛᱮ ᱟᱨ ᱡᱟᱦᱟᱸᱭ ᱠᱚᱫᱚ ᱥᱳᱥᱟᱞ ᱮᱰᱩᱠᱮᱥᱚᱱ ᱵᱟᱹᱱᱩᱜ ᱛᱟᱠᱚᱣᱟ, ᱢᱮᱱᱢᱮ ᱥᱳᱥᱟᱞ ᱮᱰᱩᱠᱮᱥᱚᱱ ᱨᱮᱱ ᱤᱞᱤᱴᱟᱨᱮᱴ ᱦᱚᱲ ᱠᱚ ᱦᱚᱛᱮᱡ ᱛᱮᱜᱮ ᱛᱮᱦᱮᱧ ᱱᱚᱜᱼᱚ ᱱᱚᱝᱠᱟᱱᱟᱜ ᱚᱨᱥᱚᱝ ᱠᱚᱠᱚ ᱥᱚᱲᱚ ᱵᱚᱞᱚᱭᱮᱫ ᱛᱟᱵᱚᱱᱟ ᱟᱨ ᱠᱚ ᱚᱨ ᱠᱷᱩᱲ ᱟᱹᱜᱩ ᱡᱚᱝ ᱠᱟᱱᱟ ᱟᱵᱚ ᱜᱷᱟᱨᱚᱸᱡᱽ ᱨᱮ᱾ ᱛᱮᱦᱮᱧ ᱥᱟᱵ ᱠᱟᱜ ᱢᱮ, ᱡᱟᱦᱟᱸ ᱨᱮᱜᱮ ᱚᱨᱠᱮᱥᱴᱨᱟ ᱦᱩᱭᱩᱜ ᱠᱟᱱᱟ, ᱠᱤᱢᱵᱟ ᱡᱟᱜᱽᱨᱚᱱ ᱦᱩᱭᱩᱜ ᱠᱟᱱᱟ, ᱠᱤᱢᱵᱟ ᱡᱟᱦᱟᱱᱟᱜ ᱱᱚᱣᱟ ᱵᱚᱞ ᱮᱱᱮᱡ ᱦᱩᱭᱩᱜ ᱠᱟᱱᱟ, ᱠᱤᱢᱵᱟ ᱡᱟᱦᱟᱱᱟᱜ ᱜᱮ ᱱᱚᱝᱠᱟᱱᱟᱜ ᱠᱤᱪᱷᱩ ᱠᱚ ᱠᱚᱨᱟᱣ ᱞᱟᱹᱜᱤᱫᱚᱜ ᱠᱟᱱᱟ, ᱟᱨ ᱚᱱᱟ ᱛᱟᱭᱚᱢ ᱨᱮᱫᱚ ᱱᱩᱠᱩ ᱰᱤᱡᱮ, ᱪᱷᱟᱯᱚᱞ, ᱰᱟᱵᱩᱝ, ᱵᱟᱝᱠᱷᱟᱱ ᱡᱟᱦᱟᱱᱟᱜ ᱜᱮ ᱱᱚᱝᱠᱟ ᱠᱚ ᱮᱱᱮᱡ ᱥᱮᱨᱮᱧ ᱠᱟᱱᱟ᱾ ᱢᱮᱱᱠᱷᱟᱱ ᱟᱵᱚᱣᱟᱜ ᱡᱟᱦᱟᱸ ᱨᱤᱛ ᱨᱮᱣᱟᱡᱽ ᱥᱮ ᱟᱵᱚᱣᱟᱜ ᱡᱟᱦᱟᱸ ᱱᱚᱣᱟ ᱥᱚᱢᱟᱡᱽ ᱠᱟᱴᱷᱟᱢᱳ ᱛᱚᱞ ᱢᱮᱱᱟᱜ ᱟᱠᱟᱫᱟ, ᱥᱚᱢᱟᱡᱽ ᱠᱟᱴᱷᱟᱢᱳ ᱨᱮᱱᱟᱜ ᱵᱟᱫ ᱠᱟᱛᱮ, ᱡᱮᱢᱚᱱ ᱥᱟᱵ ᱠᱟᱜ ᱢᱮ, ᱵᱟᱦᱟ ᱨᱮᱫᱚ ᱵᱟᱦᱟ ᱵᱚᱱ ᱮᱱᱮᱡ ᱥᱮᱨᱮᱧᱟ, ᱥᱚᱨᱦᱟᱭ ᱨᱮ ᱥᱚᱨᱦᱟᱭ ᱵᱚᱱ ᱮᱱᱮᱡ ᱥᱮᱨᱮᱧᱟ, ᱚᱱᱠᱟᱜᱮ ᱟᱵᱚᱣᱟᱜ ᱯᱚᱨᱚᱵᱽ ᱯᱟᱹᱞᱤ ᱠᱚᱨᱮ ᱞᱟᱜᱽᱲᱮ ᱵᱚᱱ ᱮᱱᱮᱡ ᱥᱮᱨᱮᱧᱟ, ᱰᱟᱦᱟᱨ ᱵᱚᱱ ᱮᱱᱮᱡ ᱥᱮᱨᱮᱧᱟ᱾ ᱢᱮᱱᱠᱷᱟᱱ ᱚᱱᱟ ᱠᱚ ᱵᱟᱫ ᱫᱤᱭᱮ ᱛᱤᱦᱤᱧ ᱞᱟᱹᱴᱩ ᱞᱟᱹᱴᱩ ᱰᱤᱡᱮ ᱵᱚᱠᱥ ᱠᱚ ᱵᱟᱡᱟᱣ ᱮᱫᱟ ᱟᱨ ᱰᱟᱵᱟᱝ ᱰᱩᱵᱩᱝ ᱠᱚ ᱫᱚᱱ ᱵᱟᱲᱟᱭ ᱠᱟᱱᱟ, ᱤᱲᱛᱩᱝ ᱵᱤᱲᱛᱩᱝ ᱠᱚ ᱠᱚᱨᱟᱣ ᱵᱟᱲᱟᱭᱮᱫᱟ ᱟᱨ ᱦᱟᱱᱛᱮ ᱱᱟᱛᱮ ᱞᱟᱠᱟᱭ ᱞᱩᱠᱩᱭ ᱠᱚ ᱦᱤᱞᱟᱹᱣ ᱵᱟᱲᱟᱭ ᱠᱟᱱᱟ᱾ ᱠᱷᱟᱨᱟᱯ ᱫᱚ ᱵᱩᱡᱷᱟᱹᱜᱼᱟ᱾ ᱛᱤᱦᱤᱧ ᱜᱟᱯᱟ ᱧᱮᱞ ᱢᱮ, ᱟᱵᱚᱣᱟᱜ ᱠᱟᱛᱷᱟ ᱨᱮᱫᱚ ᱱᱚᱝᱠᱟ ᱢᱮᱱᱟᱜᱼᱟ ᱡᱮ ᱠᱩᱲᱤ ᱠᱚᱫᱚ ᱱᱟᱪᱚᱱᱤᱭᱟᱹ, ᱠᱚᱲᱟ ᱠᱚᱫᱚ ᱢᱟᱹᱫᱟᱹᱲᱤᱭᱟᱹ᱾ ᱢᱮᱱᱠᱷᱟᱱ ᱫᱩᱨᱵᱷᱟᱜᱽᱜᱚ ᱨᱮᱱᱟᱜ ᱠᱟᱛᱷᱟ, ᱠᱚᱲᱟ ᱠᱚᱦᱚᱸ ᱛᱤᱦᱤᱧ ᱫᱚ ᱢᱟᱹᱫᱟᱹᱲᱤᱭᱟᱹ ᱵᱟᱹᱜᱤ ᱠᱟᱛᱮ ᱠᱩᱲᱤ ᱠᱚ ᱞᱮᱠᱟ ᱮᱱᱮᱡ ᱠᱚ ᱫᱷᱩᱨᱟᱹᱣ ᱮᱱᱟ᱾ ᱟᱨ ᱢᱟᱹᱫᱟᱹᱲᱤᱭᱟᱹ ᱡᱩᱫᱤ ᱡᱟᱦᱟᱸᱭ ᱢᱮᱛᱟᱭᱟ, "ᱢᱟᱥᱮ ᱵᱟᱹᱵᱩ, ᱢᱤᱫ ᱫᱷᱟᱣ ᱛᱩᱢᱫᱟᱹᱜ ᱨᱩᱭ ᱢᱮ ᱥᱮ ᱴᱟᱢᱟᱠ ᱨᱩᱭ ᱢᱮ", ᱩᱱᱤ ᱢᱮᱱᱟ, "ᱤᱧ ᱫᱚ ᱚᱦᱚᱧ ᱜᱟᱱ ᱠᱮᱭᱟ᱾" ᱢᱮᱱᱠᱷᱟᱱ ᱡᱚᱠᱷᱚᱱ ᱜᱮ ᱵᱚᱠᱥ ᱵᱟᱡᱟᱜ ᱠᱟᱱᱟ, ᱛᱚᱠᱷᱚᱱ ᱩᱱᱤᱢ ᱧᱮᱞᱮᱭᱟ ᱫᱤᱵᱽᱵᱟᱝᱜᱚ ᱮᱸᱜᱟᱛᱮ ᱚᱸᱰᱮ ᱫᱚ ᱞᱟᱠᱟᱭ ᱞᱩᱠᱩᱭ ᱵᱟᱲᱟᱭ ᱠᱟᱱᱟ᱾ ᱟᱫᱚ ᱵᱟᱝ ᱫᱚ ᱚᱱᱟ ᱨᱮᱫᱚ ᱛᱟᱞ ᱢᱮᱱᱟᱜ, ᱵᱟᱝ ᱫᱚ ᱚᱱᱟ ᱨᱮᱫᱚ ᱪᱷᱚᱱᱫᱚ ᱢᱮᱱᱟᱜ, ᱵᱟᱝ ᱫᱚ ᱚᱱᱟ ᱨᱮᱫᱚ ᱜᱟᱵᱟᱱ ᱢᱮᱱᱟᱜ, ᱱᱚᱣᱟ ᱵᱟᱹᱱᱩᱜ ᱨᱮᱦᱚᱸ ᱛᱤᱦᱤᱧ ᱚᱱᱛᱮ ᱠᱚ ᱢᱟᱛᱟᱜ ᱠᱟᱱᱟ᱾ ᱟᱫᱚ ᱚᱱᱟ ᱢᱟᱛᱟᱣ ᱢᱟᱛᱟᱣ ᱛᱮ ᱱᱚᱝᱠᱟᱱ ᱢᱤᱫᱴᱮᱱ ᱡᱟᱭᱜᱟ ᱨᱮᱵᱚᱱ ᱦᱤᱡᱩᱜ ᱠᱟᱱᱟ, ᱡᱟᱦᱟᱸ ᱫᱚ ᱧᱮᱞᱚᱜ ᱠᱟᱱᱟ ᱟᱵᱚ ᱢᱟᱞᱚᱴᱚᱜ ᱦᱚᱨ ᱰᱟᱦᱟᱨ ᱥᱮᱱ ᱜᱮᱵᱚᱱ ᱥᱮᱱᱚᱜ ᱠᱟᱱᱟ᱾ ᱡᱟᱦᱟᱸ ᱛᱤᱱᱟᱹᱜ ᱡᱟᱹᱛᱤ ᱢᱮᱱᱟᱜ ᱠᱚᱣᱟ ᱯᱨᱤᱛᱷᱤᱵᱤ ᱨᱮ, ᱥᱚᱵ ᱛᱷᱮᱠᱮ ᱥᱨᱮᱥᱴᱷᱚ ᱡᱟᱹᱛᱤᱭᱟᱜ ᱡᱩᱫᱤᱢ ᱥᱚᱨᱮᱥ ᱵᱚᱱ ᱦᱩᱭᱩᱜ ᱠᱟᱱᱟ ᱥᱟᱱᱛᱟᱲ ᱡᱟᱹᱛᱤ᱾ ᱪᱮᱫ ᱞᱮᱠᱟ? ᱡᱮᱢᱚᱱ ᱥᱟᱵ ᱠᱟᱜ ᱢᱮ, ᱟᱵᱚᱣᱟᱜ ᱥᱚᱨᱦᱟᱭ ᱨᱮ ᱥᱮ ᱵᱟᱦᱟ ᱯᱚᱨᱚᱵᱽ ᱨᱮ ᱡᱚᱠᱷᱚᱱ ᱵᱚᱱ ᱮᱱᱮᱡ ᱥᱮᱨᱮᱧᱟ, ᱯᱨᱚᱛᱷᱚᱢ ᱥᱟᱹᱨᱤ ᱨᱮ ᱦᱚᱭᱛᱳᱭ ᱥᱟᱵ ᱟᱠᱟᱱᱟ ᱠᱤᱢᱤᱱ ᱛᱮᱫ ᱟᱨ ᱦᱟᱱᱦᱟᱨ ᱛᱮᱫ, ᱟᱹᱠᱤᱱ ᱜᱮᱠᱤᱱ ᱥᱟᱵ ᱟᱠᱟᱱᱟ᱾ ᱨᱩᱨᱩ ᱠᱟᱱᱟ ᱠᱤᱱ ᱦᱚᱭᱛᱳ ᱵᱟᱞᱟᱭᱟ, ᱵᱟᱝᱠᱷᱟᱱ ᱟᱯᱟ ᱵᱟᱨᱮ᱾ ᱟᱫᱚ ᱦᱚᱸᱜᱼᱚᱭ ᱡᱮ ᱱᱩᱱᱟᱹᱜ ᱥᱩᱜᱩᱲ ᱥᱟᱹᱜᱟᱹᱭ ᱛᱟᱵᱚᱱ, ᱱᱚᱣᱟ ᱨᱮ ᱥᱟᱢᱟᱡᱤᱠ ᱢᱮᱞᱵᱚᱱᱫᱷᱚᱱ ᱟᱨ ᱥᱟᱢᱟᱡᱤᱠ ᱮᱠᱚᱛᱟ ᱨᱮᱱᱟᱜ ᱢᱤᱫᱴᱟᱝ ᱵᱟᱨᱛᱟᱭ ᱵᱚᱦᱚᱱᱟ᱾ ᱢᱮᱱᱠᱷᱟᱱ ᱮᱴᱟᱜ ᱡᱟᱹᱛᱤ ᱡᱟᱦᱟᱸᱭ ᱠᱚᱠᱚ ᱮᱱᱮᱡ ᱥᱮᱨᱮᱧ ᱠᱟᱱᱟ, ᱠᱤᱝᱵᱟ ᱰᱤᱡᱮ ᱪᱷᱟᱯᱚᱞ ᱰᱟᱵᱩᱝ ᱡᱟᱦᱟᱸ ᱨᱮ ᱮᱱᱮᱡ ᱥᱮᱨᱮᱧ ᱦᱩᱭᱩᱜ ᱠᱟᱱᱟ, ᱚᱸᱰᱮ ᱫᱚ ᱟᱢ ᱠᱚᱪᱚᱲ ᱵᱟᱲᱟ ᱥᱟᱱᱟᱭᱮᱫ ᱢᱮᱭᱟ, ᱟᱢ ᱫᱚᱱ ᱵᱟᱲᱟ ᱥᱟᱱᱟᱭᱮᱫ ᱢᱮᱭᱟ, ᱟᱢ ᱫᱚᱱ ᱵᱷᱟᱜᱟᱣ ᱮᱱᱟ ᱟᱨᱮᱢ ᱦᱮᱡ ᱮᱱᱟ᱾ ᱢᱮᱱᱠᱷᱟᱱ ᱟᱵᱚᱣᱟᱜ ᱮᱱᱮᱡ ᱥᱮᱨᱮᱧ ᱨᱮ ᱧᱮᱞ ᱢᱮ, ᱱᱚᱝᱠᱟ ᱦᱚᱸ ᱧᱮᱞ ᱟᱠᱟᱱᱟ, ᱢᱚᱬᱮ ᱥᱤᱧ ᱢᱚᱬᱮ ᱧᱤᱫᱟᱹ ᱥᱚᱨᱦᱟᱭ ᱠᱚ ᱮᱱᱮᱡ ᱥᱮᱨᱮᱧ ᱠᱟᱜᱼᱟ᱾ ᱵᱟᱯᱞᱟ ᱵᱤᱦᱟᱹ ᱠᱚᱨᱮ 2 ᱫᱤᱱ 3 ᱫᱤᱱ ᱫᱷᱚᱨᱮ ᱫᱚᱝ ᱠᱚ ᱮᱱᱮᱡ ᱟᱠᱟᱫᱟ᱾ ᱯᱚᱨᱚᱵᱽ ᱯᱟᱹᱞᱤ ᱠᱚᱨᱮ ᱟᱹᱭᱩᱵ ᱛᱚᱨᱟ ᱠᱷᱚᱱ ᱥᱮ ᱦᱟᱱᱮ ᱛᱤᱠᱤᱱ ᱠᱷᱚᱱ ᱮᱠᱫᱚᱢ ᱥᱟᱨᱟ ᱥᱤᱧ ᱥᱟᱨᱟ ᱧᱤᱫᱟᱹ ᱠᱚ ᱮᱱᱮᱡ ᱠᱟᱫᱟ᱾ ᱟᱵᱟᱨ ᱫᱚᱥᱟᱨ ᱦᱤᱞᱳᱜ ᱠᱷᱮᱛ ᱨᱮ ᱵᱟᱹᱫᱽ ᱨᱮ ᱠᱟᱹᱢᱤ ᱠᱟᱛᱮ ᱠᱚ ᱢᱟᱱᱮ ᱡᱤᱭᱚᱱ ᱦᱚᱨᱟ ᱠᱚ ᱵᱤᱛᱟᱹᱣ ᱟᱹᱜᱩ ᱟᱠᱟᱫᱟ᱾ ᱢᱮᱱᱠᱷᱟᱱ ᱛᱤᱦᱤᱧ ᱱᱚᱣᱟ ᱠᱚ ᱠᱷᱚᱱ ᱟᱹᱰᱤ ᱥᱟᱺᱜᱤᱧ ᱵᱚᱱ ᱥᱟᱦᱟ ᱤᱫᱤᱜ ᱠᱟᱱᱟ᱾ ᱟᱨ ᱟᱵᱚ ᱱᱚᱣᱟ ᱟᱵᱚᱣᱟᱜ ᱮᱱᱮᱡ ᱥᱮᱨᱮᱧ ᱠᱷᱚᱱ ᱵᱚᱱ ᱥᱟᱦᱟᱜ ᱠᱟᱱ ᱠᱷᱟᱹᱛᱤᱨ ᱛᱮ ᱟᱵᱚᱨᱮᱱ ᱵᱚᱸᱜᱟ ᱵᱩᱨᱩ ᱠᱚᱦᱚᱸ ᱛᱤᱦᱤᱧ ᱫᱚᱠᱚ ᱩᱥᱟᱹᱫᱚᱜ ᱠᱟᱱᱟ᱾ ᱟᱨ ᱵᱚᱸᱜᱟ ᱵᱩᱨᱩ ᱠᱚᱠᱚ ᱩᱥᱟᱹᱫᱚᱜ ᱠᱟᱱᱛᱮ ᱟᱵᱚ ᱦᱚᱸ ᱱᱚᱝᱠᱟᱱ ᱞᱟᱹᱴᱩ ᱞᱟᱹᱴᱩ ᱟᱱᱟᱴ ᱟᱨ ᱟᱡᱟᱨ ᱥᱮ ᱟᱡᱷᱟᱴ ᱨᱮᱵᱚᱱ ᱯᱟᱲᱟᱜ ᱠᱟᱱᱟ᱾ ᱟᱨ ᱟᱵᱚᱣᱟᱜ ᱱᱚᱣᱟ ᱡᱤᱭᱚᱱ ᱜᱮ ᱵᱮᱠᱮᱞ ᱵᱚᱰᱮ ᱪᱟᱵᱟᱜ ᱠᱟᱱᱟ᱾ ᱟᱵᱚ ᱡᱟᱦᱟᱸ ᱛᱤᱱᱟᱹᱜ ᱜᱮ, ᱟᱵᱚ ᱫᱚ ᱪᱮᱫ ᱵᱚᱱ ᱞᱟᱹᱭᱟ? ᱟᱵᱚᱣᱟᱜ ᱞᱟᱹᱭ ᱨᱮᱫᱚ ᱱᱚᱝᱠᱟ ᱢᱮᱱᱟᱜᱼᱟ ᱡᱮ ᱟᱵᱚ ᱛᱤᱦᱤᱧ ᱵᱟᱦᱟ ᱵᱚᱸᱜᱟ ᱵᱩᱨᱩᱭᱮᱱᱟ ᱵᱚᱱ, ᱵᱚᱸᱜᱟ ᱵᱩᱨᱩ ᱠᱚᱠᱚ ᱠᱩᱥᱤᱭᱮᱱᱟ, ᱨᱟᱹᱥᱠᱟᱹᱭᱮᱱᱟ, ᱥᱟᱶ ᱥᱟᱶᱛᱮ ᱟᱵᱚ ᱡᱟᱦᱟᱸᱭ ᱢᱟᱹᱱᱢᱤ ᱢᱮᱱᱟᱜ ᱵᱚᱱᱟ, ᱟᱵᱚ ᱢᱟᱹᱱᱢᱤ ᱦᱚᱸᱵᱚᱱ ᱠᱩᱥᱤᱭᱟᱜ ᱥᱮᱵᱚᱱ ᱮᱱᱮᱡ ᱥᱮᱨᱮᱧᱟ ᱵᱚᱸᱜᱟ ᱵᱩᱨᱩ ᱥᱟᱞᱟᱜ᱾ ᱱᱚᱣᱟ ᱜᱮ ᱟᱵᱚᱣᱟᱜ ᱛᱷᱤᱢ᱾ ᱢᱮᱱᱠᱷᱟᱱ ᱱᱚᱣᱟ ᱛᱷᱤᱢ ᱰᱤᱡᱮ ᱰᱟᱵᱩᱝ ᱨᱮ ᱵᱟᱹᱱᱩᱜᱼᱟ, ᱱᱚᱣᱟ ᱛᱷᱤᱢ ᱪᱷᱟᱯᱚᱞ ᱨᱮ ᱵᱟᱹᱱᱩᱜᱼᱟ᱾ ᱮᱱᱦᱚᱸ ᱛᱤᱦᱤᱧ ᱠᱚ ᱮᱱᱮᱡ ᱠᱟᱱᱟ᱾ ᱵᱩᱡᱽ ᱠᱟᱛᱮ ᱜᱮ ᱵᱟᱝ ᱵᱩᱡᱽ ᱫᱚ ᱪᱮᱫᱟᱜ ᱮᱢ ᱢᱮᱱᱟ? ᱛᱤᱦᱤᱧ ᱜᱟᱯᱟ ᱫᱚ ᱚᱞᱚᱜ ᱯᱟᱲᱦᱟᱣ ᱫᱤᱱ ᱥᱮᱴᱮᱨ ᱟᱠᱟᱱᱟ, ᱢᱳᱵᱟᱭᱤᱞ ᱠᱚᱨᱮᱱᱟᱜ ᱡᱩᱜᱽ ᱥᱮᱴᱮᱨ ᱟᱠᱟᱱᱟ, ᱧᱮᱞ ᱠᱟᱛᱮ ᱦᱚᱸ, ᱵᱩᱡᱽ ᱠᱟᱛᱮ ᱦᱚᱸ ᱤᱪᱪᱷᱟᱹᱠᱨᱤᱛᱚ ᱵᱷᱟᱵᱮ ᱛᱤᱦᱤᱧ ᱱᱚᱣᱟ ᱠᱚ ᱠᱚᱨᱟᱣ ᱞᱟᱹᱜᱤᱫ᱾ ᱟᱵᱚᱨᱮᱱ ᱡᱟᱦᱟᱸᱭ ᱛᱤᱦᱤᱧ ᱞᱟᱹᱴᱩ ᱞᱟᱹᱴᱩ ᱮᱴᱟᱜ ᱠᱚ ᱞᱮᱠᱟ ᱧᱮᱞ ᱠᱟᱛᱮ ᱟᱵᱚ ᱦᱚᱸᱵᱚᱱ ᱚᱱᱠᱟᱜᱼᱟ, ᱦᱚᱸᱜᱼᱚ ᱱᱚᱣᱟ ᱢᱤᱫᱴᱟᱝ ᱵᱷᱟᱵᱽ ᱵᱚᱞᱚ ᱟᱠᱟᱱ ᱛᱮ ᱟᱵᱚᱨᱮᱱ ᱠᱩᱲᱤ ᱦᱚᱯᱚᱱ, ᱠᱚᱲᱟ ᱦᱚᱯᱚᱱ, ᱟᱭᱢᱟ ᱟᱨᱴᱤᱥᱴ ᱠᱚ ᱞᱟᱹᱭᱚᱜ ᱠᱟᱱᱟ, ᱩᱱᱠᱩ ᱦᱚᱸ ᱥᱴᱮᱡᱽ ᱪᱚᱴ ᱨᱮᱠᱚ ᱞᱟᱠᱟᱭ ᱞᱩᱠᱩᱭ ᱵᱟᱲᱟᱭ ᱠᱟᱱᱟ ᱟᱨ ᱢᱚᱡᱽ ᱜᱮᱠᱚ ᱦᱤᱞᱟᱹᱣ ᱵᱟᱲᱟᱭᱮᱫᱟ ᱟᱨ ᱠᱚ ᱥᱮᱨᱮᱧ ᱵᱟᱲᱟᱭᱮᱫᱟ᱾ ᱢᱮᱱᱠᱷᱟᱱ ᱩᱱᱤ ᱠᱩᱲᱤ ᱜᱮ ᱡᱩᱫᱤᱢ ᱢᱮᱛᱟᱭᱟ ᱡᱮ ᱜᱟᱯᱟ ᱫᱚ ᱦᱟᱸᱰᱮ ᱵᱟᱯᱞᱟ ᱢᱮᱱᱟᱜᱼᱟ, ᱪᱚ ᱛᱟᱦᱞᱮ ᱫᱚᱝ ᱨᱮ ᱵᱟᱨ ᱟᱠᱷᱲᱟ ᱮᱱᱮᱡ ᱦᱚᱴᱚ ᱠᱟᱜ ᱢᱮ, ᱥᱚᱢᱚᱭ ᱵᱟᱹᱱᱩᱜ ᱛᱟᱭᱟ᱾ ᱟᱛᱳ ᱨᱮ ᱡᱩᱫᱤ ᱵᱚᱸᱜᱟ ᱵᱩᱨᱩ ᱦᱩᱭᱩᱜ ᱠᱟᱱᱟ, ᱡᱩᱫᱤᱢ ᱢᱮᱛᱟᱭᱟ ᱥᱚᱨᱦᱟᱭ ᱮᱱᱮᱡ ᱦᱚᱴᱚ ᱠᱟᱜ ᱢᱮ, ᱩᱱᱤᱭᱟᱜ ᱥᱚᱢᱚᱭ ᱵᱟᱹᱱᱩᱜ ᱛᱟᱭᱟ᱾ ᱵᱟᱦᱟ ᱮᱱᱮᱡ ᱦᱚᱴᱚ ᱠᱟᱜ ᱢᱮ, ᱩᱱᱤᱭᱟᱜ ᱥᱚᱢᱚᱭ ᱵᱟᱹᱱᱩᱜ ᱛᱟᱭᱟ᱾ ᱚᱛᱷᱚᱪᱚ ᱯᱚᱭᱥᱟ ᱞᱟᱹᱜᱤᱫ ᱛᱮ ᱫᱮᱥ ᱨᱮ ᱫᱤᱥᱚᱢ ᱨᱮ ᱜᱚᱴᱟ ᱦᱟᱸᱰᱮ ᱠᱚ ᱥᱴᱮᱡ ᱟᱠᱚ ᱠᱟᱱᱟ ᱟᱨ ᱚᱸᱰᱮ ᱠᱚ ᱞᱟᱠᱟᱭ ᱞᱩᱠᱩᱭ ᱵᱟᱲᱟᱭ ᱠᱟᱱᱟ ᱟᱨ ᱦᱟᱨᱟᱜ ᱠᱩᱲᱤ ᱠᱚᱲᱟ ᱠᱚ ᱚᱱᱛᱮ ᱠᱚ ᱢᱚᱦᱰᱟᱭᱮᱫ ᱠᱚᱣᱟ᱾ ᱱᱚᱣᱟ ᱨᱮᱫᱚ ᱪᱤᱠᱟᱹᱜ ᱠᱟᱱᱟ, ᱟᱵᱚᱣᱟᱜ ᱥᱚᱢᱟᱡᱽ ᱨᱮᱱᱟᱜ ᱵᱷᱤᱛ ᱯᱚᱨᱤᱠᱟᱴᱷᱟᱢᱳ ᱡᱟᱦᱟᱸ, ᱱᱚᱣᱟ ᱠᱩᱴᱟᱹᱢ ᱨᱟᱹᱯᱩᱫ ᱞᱟᱹᱜᱤᱫᱚᱜ ᱠᱟᱱᱟ ᱠᱚ᱾ ᱛᱤᱦᱤᱧ ᱦᱟᱨᱟᱜ ᱡᱩᱣᱟᱹᱱ ᱠᱚᱲᱟ ᱠᱩᱲᱤ ᱥᱠᱩᱞ ᱵᱟᱫ ᱠᱟᱛᱮ ᱰᱤᱡᱮ ᱰᱟᱵᱩᱝ ᱨᱮᱠᱚ ᱢᱟᱛᱟᱜ ᱠᱟᱱᱟ, ᱦᱟᱺᱰᱤ ᱯᱟᱹᱣᱨᱟᱹ ᱠᱚ ᱧᱩᱭᱮᱫᱟ᱾ ᱪᱮᱫ ᱠᱩᱲᱤ ᱠᱚ, ᱪᱮᱫ ᱠᱚᱲᱟ ᱠᱚ, ᱤᱧ ᱢᱟ ᱱᱚᱣᱟ ᱢᱟᱡᱷᱮ ᱢᱟᱡᱷᱮ ᱯᱷᱮᱥᱵᱩᱠ ᱠᱚᱨᱮᱧ ᱧᱮᱞᱟ, ᱞᱚᱥᱚᱫ ᱨᱮ ᱠᱩᱲᱤ ᱜᱤᱫᱽᱨᱟᱹ ᱠᱚᱠᱚ ᱮᱱᱮᱡ ᱫᱚᱱ ᱵᱟᱲᱟᱭᱮᱫᱟ᱾ ᱦᱩᱲᱩ ᱠᱷᱮᱛ ᱨᱮ ᱠᱩᱲᱤ ᱜᱤᱫᱽᱨᱟᱹ ᱠᱚᱠᱚ ᱫᱚᱱ ᱵᱟᱲᱟᱭ ᱠᱟᱱᱟ, ᱰᱟᱵᱟᱝ ᱰᱩᱵᱩᱝ ᱵᱟᱲᱟᱭ ᱠᱟᱱᱟ ᱠᱚ᱾ ᱢᱟᱥᱮ, ᱱᱚᱣᱟ ᱠᱤ ᱮᱱᱮᱡ ᱥᱮᱨᱮᱧ ᱦᱩᱭᱩᱜ ᱠᱟᱱᱟ ᱥᱮ ᱱᱚᱣᱟ ᱪᱷᱮᱵᱞᱟᱢᱤ ᱦᱩᱭᱩᱜ ᱠᱟᱱᱟ? ᱱᱚᱣᱟ ᱥᱩᱥᱚᱵᱷᱚ ᱥᱚᱢᱟᱡᱽ ᱨᱮ, ᱱᱚᱣᱟ ᱛᱤᱦᱤᱧ 2025 ᱨᱮ ᱚᱠᱟ ᱥᱮᱫ ᱵᱚᱱ ᱞᱟᱦᱟᱜ ᱠᱟᱱᱟ ᱟᱵᱚ? ᱟᱵᱚᱣᱟᱜ ᱟᱹᱨᱥᱤ ᱛᱮ ᱟᱵᱚ ᱧᱮᱞᱚᱜ ᱫᱚᱨᱠᱟᱨ ᱠᱟᱱᱟ᱾ ᱢᱮᱱᱠᱷᱟᱱ ᱟᱵᱚ ᱫᱚ ᱟᱵᱚᱣᱟᱜ ᱠᱟᱬᱟ ᱟᱹᱨᱥᱤ ᱛᱮᱵᱚᱱ ᱧᱮᱞᱚᱜ ᱠᱟᱱᱟ, ᱟᱨ ᱱᱚᱣᱟ ᱠᱟᱬᱟ ᱟᱹᱨᱥᱤ ᱛᱮᱵᱚᱱ ᱧᱮᱞᱚᱜ ᱠᱟᱱ ᱛᱮᱜᱮ ᱛᱤᱦᱤᱧ ᱥᱟᱱᱛᱟᱲ ᱡᱟᱹᱛᱤ ᱱᱚᱝᱠᱟ ᱵᱚᱱ ᱦᱟᱞᱮ ᱰᱟᱞᱮ ᱪᱟᱵᱟᱜ ᱠᱟᱱᱟ᱾ ᱛᱤᱦᱤᱧ ᱥᱟᱱᱛᱟᱲ ᱡᱟᱹᱛᱤ ᱢᱤᱫᱴᱟᱝ ᱜᱳᱴ ᱠᱷᱚᱱ ᱵᱚᱱ ᱦᱮᱡ ᱟᱠᱟᱱ ᱨᱮᱦᱚᱸ, ᱡᱚᱛᱚ ᱜᱮ ᱯᱤᱞᱪᱩ ᱦᱟᱲᱟᱢ ᱯᱤᱞᱪᱩ ᱵᱩᱲᱦᱤ ᱵᱤᱨᱟᱹᱫᱟᱹᱞᱤ ᱠᱟᱱᱟ ᱵᱚᱱ, ᱢᱮᱱᱠᱷᱟᱱ ᱛᱤᱦᱤᱧ ᱪᱮᱫᱟᱜ ᱵᱚᱱ ᱦᱟᱹᱴᱤᱧᱚᱜ ᱠᱟᱱᱟ? ᱚᱠᱚᱭ ᱫᱚ ᱢᱮᱱᱫᱟ ᱟᱞᱮ ᱥᱮᱫ ᱫᱚ ᱦᱟᱱᱛᱮ ᱦᱟᱱᱠᱟ, ᱚᱠᱚᱭ ᱫᱚ ᱢᱮᱱᱫᱟ ᱟᱞᱮ ᱥᱮᱫ ᱫᱚ ᱱᱟᱝᱠᱟ, ᱚᱠᱚᱭ ᱫᱚ ᱢᱮᱱᱫᱟ ᱟᱞᱮ ᱥᱮᱫ ᱫᱚ ᱱᱚᱣᱟ ᱫᱷᱚᱨᱚᱢ, ᱚᱠᱚᱭ ᱫᱚ ᱢᱮᱱᱫᱟ ᱟᱞᱮ ᱥᱮᱫ ᱫᱚ ᱱᱚᱝᱠᱟ ᱠᱚ ᱵᱷᱟᱸᱰᱟᱱᱚᱜᱼᱟ, ᱚᱠᱚᱭ ᱫᱚ ᱢᱮᱱᱫᱟ ᱟᱞᱮ ᱥᱮᱫ ᱫᱚ ᱱᱚᱝᱠᱟ ᱠᱚ ᱢᱟᱸᱰᱣᱟᱭᱟ᱾ ᱪᱮᱫᱟᱜ ᱠᱚ ᱦᱟᱹᱴᱤᱧᱚᱜ ᱠᱟᱱᱟ? ᱛᱟᱨ ᱢᱟᱱᱮ ᱦᱩᱭᱩᱜ ᱠᱟᱱᱟ ᱟᱵᱚ ᱠᱤ ᱡᱟᱦᱟᱸ ᱥᱚᱵᱷᱭᱚ ᱛᱟᱦᱮᱸ ᱨᱮᱱᱟᱜ ᱠᱟᱛᱷᱟ ᱥᱮ ᱟᱨᱦᱚᱸ ᱰᱮᱵᱷᱞᱚᱯ ᱨᱮᱱᱟᱜ ᱠᱟᱛᱷᱟ, ᱰᱮᱵᱷᱞᱚᱯ ᱵᱟᱫ ᱠᱟᱛᱮ ᱜᱮ ᱟᱵᱚ ᱛᱟᱭᱚᱢ ᱥᱮᱫ ᱵᱚᱱ ᱵᱟᱹᱪᱚᱜ ᱠᱟᱱᱟ? ᱱᱚᱣᱟ ᱢᱤᱫᱴᱮᱱ ᱠᱩᱠᱞᱤ᱾ ᱟᱫᱚ ᱦᱚᱸᱜᱼᱚᱭ ᱡᱮ ᱱᱚᱜᱼᱚ ᱱᱚᱣᱟ ᱠᱩᱠᱞᱤ ᱠᱚ ᱵᱚᱞᱚᱜ ᱠᱟᱱᱟ, ᱱᱚᱣᱟ ᱫᱚ ᱤᱧ ᱴᱷᱮᱱ ᱫᱚ, ᱤᱧ ᱢᱤᱫᱴᱮᱱ ᱨᱟᱭᱴᱟᱨ ᱞᱮᱠᱟ ᱠᱟᱛᱮ ᱫᱚ ᱤᱧ ᱴᱷᱮᱱ ᱫᱚ ᱟᱹᱰᱤ ᱫᱩᱠ, ᱟᱹᱰᱤ ᱞᱟᱡᱟᱣ ᱨᱮᱱᱟᱜ ᱠᱟᱛᱷᱟ ᱡᱮ ᱟᱞᱮ ᱥᱟᱱᱛᱟᱲ ᱡᱟᱹᱛᱤ ᱛᱤᱦᱤᱧ ᱞᱮ ᱦᱮᱨᱮᱡ ᱛᱩᱨᱮᱡ ᱪᱟᱵᱟᱭᱮᱱᱟ, ᱟᱞᱮ ᱥᱟᱱᱛᱟᱲ ᱡᱟᱹᱛᱤ ᱛᱤᱦᱤᱧ ᱞᱮ ᱦᱟᱞᱮ ᱰᱟᱞᱮ ᱪᱟᱵᱟᱜ ᱠᱟᱱᱟ᱾ ᱟᱨ ᱨᱳᱜᱽ ᱛᱮ ᱵᱤᱜᱷᱤᱱ ᱛᱮ ᱟᱡᱟᱨ ᱛᱮᱞᱮ ᱡᱮᱨᱮ ᱡᱮᱨᱮ ᱪᱟᱵᱟᱜ ᱠᱟᱱᱟ᱾ ᱱᱚᱣᱟ ᱤᱧ ᱴᱷᱮᱱ ᱫᱚ ᱟᱹᱰᱤ ᱢᱟᱨᱟᱝ ᱫᱩᱠ᱾ ᱪᱚᱱᱰᱤᱪᱚᱨᱚᱱ ᱜᱚᱢᱠᱮ, ᱚᱱᱟ ᱥᱟᱶᱛᱮ ᱡᱟᱦᱟᱸ ᱞᱮᱠᱟ ᱰᱟᱵᱩᱝ ᱨᱮ, ᱪᱷᱟᱯᱚᱞ ᱨᱮ ᱧᱮᱞ ᱟᱠᱟᱱᱟ, ᱫᱚᱢᱮ ᱠᱚ ᱨᱩᱢᱩᱜ ᱟᱠᱚ᱾ ᱟᱵᱚ ᱵᱚᱱ ᱵᱟᱲᱟᱭ ᱜᱮᱭᱟ, ᱟᱵᱚᱱᱟᱜ ᱡᱟᱦᱟᱸ ᱥᱟᱶᱛᱟ ᱨᱮᱱᱟᱜ ᱮᱱᱮᱡ ᱥᱮᱨᱮᱧ ᱢᱮᱱᱟᱜ ᱟᱠᱟᱫᱟ, ᱱᱚᱣᱟ ᱨᱮ ᱟᱵᱚᱨᱮᱱ ᱵᱚᱸᱜᱟ ᱵᱩᱨᱩ ᱠᱚᱦᱚᱸ ᱢᱮᱱᱟᱜ ᱟᱠᱟᱫ ᱠᱚᱣᱟ᱾ ᱮᱱᱠᱷᱟᱱ ᱱᱚᱜᱼᱚᱭ ᱱᱚᱣᱟ ᱪᱷᱟᱯᱚᱞ ᱰᱟᱵᱩᱝ ᱨᱮ ᱪᱮᱫ ᱛᱟᱦᱚᱞᱮ ᱵᱚᱸᱜᱟ ᱵᱩᱨᱩ ᱢᱮᱱᱟᱜ ᱟᱠᱟᱫ ᱠᱚᱣᱟ? ᱚᱱᱟ ᱠᱷᱟᱹᱛᱤᱨ ᱛᱮᱜᱮ ᱪᱮᱫ ᱠᱚ ᱨᱩᱢᱩᱜ ᱠᱟᱱᱟ ᱠᱚ? ᱪᱮᱫ ᱞᱮᱠᱟ? ᱦᱮᱸ, ᱵᱚᱸᱜᱟ ᱵᱩᱨᱩ ᱢᱮᱱᱟᱜ ᱠᱚᱣᱟ᱾ ᱪᱮᱫ ᱞᱮᱠᱟ ᱵᱚᱸᱜᱟ ᱵᱩᱨᱩ ᱢᱮᱱᱟᱜ ᱠᱚᱣᱟ? 60 ᱵᱚᱛᱚᱞ ᱨᱮ ᱢᱮᱱᱟᱜ ᱠᱚᱣᱟ ᱟᱨ ᱤᱥ ᱯᱟᱹᱣᱨᱟᱹ ᱨᱮ ᱢᱮᱱᱟᱜ ᱠᱚᱣᱟ᱾ ᱩᱱᱠᱩ ᱫᱚ ᱦᱚᱲ ᱛᱟᱞᱟ ᱨᱮᱫᱚ ᱵᱟᱹᱱᱩᱜ ᱠᱚᱣᱟ᱾ ᱡᱟᱦᱟᱸᱭ ᱠᱚᱠᱚ ᱨᱩᱢᱩᱜ ᱠᱟᱱᱟ, ᱟᱵᱚ ᱥᱚᱢᱟᱡᱽ ᱨᱮᱫᱚ ᱱᱤᱛ ᱦᱚᱸ ᱪᱚᱞ ᱢᱮᱱᱟᱜᱼᱟ, ᱠᱩᱲᱤ ᱠᱚᱫᱚ ᱵᱟᱠᱚ ᱨᱩᱢᱩᱜᱼᱟ᱾ ᱢᱮᱱᱠᱷᱟᱱ ᱛᱤᱦᱤᱧ ᱠᱩᱲᱤ ᱠᱚᱠᱚ ᱨᱩᱢᱩᱜ ᱠᱟᱱᱟ᱾ ᱟᱵᱚ ᱫᱚᱵᱚᱱ ᱞᱟᱹᱭᱟ ᱠᱩᱲᱤ ᱠᱚᱫᱚ, ᱧᱮᱞ ᱢᱮ, ᱵᱟᱦᱟ ᱵᱚᱸᱜᱟ ᱨᱮ ᱥᱮ ᱡᱟᱛᱨᱟ ᱵᱚᱸᱜᱟ ᱨᱮ ᱥᱮ ᱫᱟᱸᱥᱟᱭ ᱨᱮ ᱠᱩᱲᱤ ᱠᱚ ᱨᱩᱢᱩᱜ ᱫᱚ ᱤᱧᱟᱹᱜ ᱜᱮᱭᱟᱱᱚᱛᱚ, ᱱᱤᱭᱟᱹ ᱡᱟᱦᱟᱸ ᱛᱤᱱᱟᱹᱜ ᱤᱧᱟᱹᱜ ᱜᱮᱭᱟᱱ ᱢᱮᱱᱟᱜ ᱛᱤᱧᱟᱹ, ᱤᱧ ᱫᱚ ᱵᱟᱹᱧ ᱧᱮᱞ ᱟᱠᱟᱫ᱾ ᱟᱨ ᱛᱤᱦᱤᱧ ᱩᱱᱠᱩ ᱠᱩᱲᱤ ᱠᱚᱠᱚ ᱨᱩᱢᱩᱜ ᱠᱟᱱᱟ, ᱱᱩᱠᱩ ᱫᱚ ᱪᱤᱞᱤ ᱰᱟᱹᱱ ᱵᱚᱸᱜᱟ ᱠᱟᱱᱟ ᱠᱚ? ᱠᱩᱲᱤ ᱠᱚ ᱨᱩᱢᱩᱜ ᱟᱠᱚ ᱚᱠᱟᱨᱮ? ᱠᱩᱲᱤ ᱫᱚᱠᱚ ᱨᱩᱢᱩᱜᱼᱟ ᱰᱟᱹᱱ ᱵᱚᱸᱜᱟ ᱨᱮ᱾ ᱢᱟᱱᱮ ᱰᱟᱹᱱ ᱪᱤᱞᱤ ᱠᱟᱱᱟ ᱠᱚ, ᱱᱚᱣᱟ ᱫᱚ ᱯᱚᱨᱮᱨ ᱠᱟᱛᱷᱟ᱾ ᱢᱮᱱᱠᱷᱟᱱ ᱰᱟᱹᱱ ᱵᱚᱸᱜᱟ, ᱢᱟᱱᱮ ᱡᱟᱦᱟᱸᱭ ᱠᱩᱲᱤ ᱡᱩᱫᱤ ᱨᱩᱢᱩᱜ ᱠᱟᱱ ᱛᱟᱦᱮᱸᱫ, ᱛᱟᱦᱚᱞᱮ ᱠᱚ ᱢᱮᱱᱟ ᱱᱩᱭ ᱠᱩᱲᱤ ᱫᱚᱭ ᱰᱟᱹᱱ ᱜᱮᱭᱟ᱾ ᱟᱫᱚ ᱡᱟᱦᱮᱨ ᱮᱨᱟ ᱨᱩᱯ ᱛᱮ ᱡᱟᱦᱟᱸᱭ ᱵᱟᱦᱟ ᱵᱚᱸᱜᱟ ᱨᱮ ᱦᱤᱡᱩᱜᱼᱟ, ᱩᱱᱤ ᱦᱚᱸ ᱠᱤᱱᱛᱩ ᱠᱩᱲᱤ ᱦᱚᱯᱚᱱ ᱴᱷᱮᱱ ᱫᱚ ᱵᱟᱭ ᱡᱟᱯᱟᱲᱚᱜᱼᱟ, ᱩᱱᱤ ᱫᱚ ᱵᱟᱵᱟ ᱦᱚᱲ ᱴᱷᱮᱱ ᱜᱮᱭ ᱡᱟᱯᱟᱲᱚᱜᱼᱟ᱾ ᱟᱫᱚ ᱟᱵᱚ ᱡᱩᱫᱤ ᱛᱤᱦᱤᱧ ᱠᱩᱲᱤ ᱠᱚᱠᱚ ᱨᱩᱢᱩᱜ ᱠᱟᱱᱟ, ᱤᱧ ᱢᱟᱧ ᱢᱮᱱ ᱠᱮᱫᱟ, ᱦᱮᱸ, ᱵᱚᱸᱜᱟ ᱵᱩᱨᱩ ᱢᱮᱱᱟᱜ ᱠᱚᱣᱟ᱾ ᱪᱤᱞᱤ ᱵᱚᱸᱜᱟ ᱢᱮᱱᱟᱜ ᱠᱚᱣᱟ? ᱤᱥ ᱯᱟᱹᱣᱨᱟᱹ ᱨᱮ ᱢᱮᱱᱟᱜ ᱠᱚᱣᱟ, 60 ᱯᱟᱹᱣᱨᱟᱹ ᱨᱮ ᱢᱮᱱᱟᱜ ᱠᱚᱣᱟ᱾ ᱟᱨ ᱚᱱᱟ ᱠᱚᱨᱮ ᱠᱷᱚᱡ ᱱᱩᱠᱩ ᱫᱚ ᱚᱱᱟ ᱛᱮᱠᱚ ᱱᱟᱥᱟᱣ ᱠᱚᱜ ᱠᱟᱱᱟ᱾ ᱟᱨ ᱚᱱᱟ ᱱᱟᱥᱟᱣ ᱥᱮ ᱱᱮᱥᱟ ᱠᱷᱟᱹᱛᱤᱨ ᱛᱮᱜᱮ ᱱᱩᱠᱩ ᱫᱚ ᱚᱱᱠᱟ ᱠᱚ ᱵᱚᱦᱚᱜ ᱠᱚᱠᱚ ᱦᱩᱠᱢᱟᱹ ᱵᱟᱲᱟᱭᱮᱫᱟ, ᱟᱧᱪᱟᱨ ᱞᱩᱜᱽᱲᱤ ᱠᱚᱠᱚ ᱚᱨ ᱵᱟᱲᱟᱭᱮᱫᱟ ᱟᱨ ᱠᱚ ᱫᱚᱱ ᱵᱟᱲᱟᱭᱮᱫᱟ᱾ ᱟᱫᱚ ᱦᱚᱸᱜᱼᱚ ᱱᱚᱣᱟ ᱠᱚ ᱡᱤᱱᱤᱥ ᱫᱚ ᱤᱧᱤᱧ ᱢᱚᱱᱮᱭᱟ ᱥᱚᱢᱟᱡᱽ ᱱᱟᱥᱟᱜ ᱨᱮᱱᱟᱜ ᱢᱤᱫᱴᱟᱝ ᱯᱨᱚᱛᱷᱚᱢ ᱥᱴᱮᱯ ᱠᱟᱱᱟ᱾ ᱩᱯᱤ ᱠᱚ ᱤᱞ ᱚᱢᱚᱱ ᱟᱠᱚᱣᱟ ᱜᱩᱡᱩᱜ ᱞᱟᱹᱜᱤᱫ ᱛᱮ, ᱟᱨ ᱟᱵᱚ ᱡᱟᱹᱛᱤ ᱜᱩᱡᱩᱜ ᱞᱟᱹᱜᱤᱫ ᱛᱮ ᱦᱚᱸᱜᱼᱚᱭ ᱪᱷᱟᱯᱚᱞ ᱰᱤᱡᱮ ᱰᱟᱵᱚᱝ ᱵᱚᱱ ᱚᱨ ᱠᱷᱟᱹᱲ ᱡᱚᱝᱟᱜ ᱠᱟᱱᱟ᱾ ᱟᱨ ᱟᱵᱚᱨᱮᱱ ᱮᱨᱟ ᱩᱨᱩ, ᱠᱤᱢᱤᱱ, ᱜᱚᱜᱚ ᱦᱚᱲ, ᱦᱟᱛᱚᱢ, ᱫᱟᱹᱭ ᱛᱟᱠᱚ ᱱᱩᱠᱩ ᱠᱚ ᱨᱩᱢᱩᱜ ᱠᱟᱱᱟ᱾ ᱱᱚᱣᱟ ᱫᱚ ᱟᱹᱰᱤ ᱞᱟᱡᱟᱣ, ᱫᱩᱠ ᱟᱨ ᱵᱚᱛᱚᱨ ᱟᱨ ᱦᱤᱨᱠᱷᱟᱹ ᱨᱮᱱᱟᱜ ᱢᱤᱫᱴᱟᱝ ᱞᱮᱝᱜᱩ ᱥᱚᱵᱫᱚ ᱠᱟᱱᱟ᱾ ᱟᱨ ᱪᱮᱫ, ᱪᱮᱫᱟᱜ ᱱᱚᱣᱟ ᱠᱩᱲᱤ ᱦᱚᱯᱚᱱ ᱥᱟᱞᱟᱜ ᱰᱟᱭᱨᱮᱠᱴ ᱠᱳᱱᱳ ᱵᱚᱸᱜᱟ ᱵᱩᱨᱩᱣᱟᱜ ᱡᱳᱜᱽ ᱵᱟᱹᱱᱩᱜᱼᱟ᱾ ᱟᱵᱚᱨᱮᱱ ᱫᱤᱥᱚᱢ ᱵᱚᱸᱜᱟ ᱵᱩᱨᱩ ᱡᱟᱦᱟᱸ ᱛᱤᱱᱟᱹᱜ ᱢᱮᱱᱟᱜ ᱠᱚᱣᱟ, ᱱᱩᱠᱩ ᱫᱤᱥᱚᱢ ᱵᱚᱸᱜᱟ ᱵᱩᱨᱩ ᱥᱟᱞᱟᱜ ᱜᱚᱜᱚ ᱦᱚᱲ ᱠᱚᱣᱟᱜ ᱫᱚ ᱡᱳᱜᱽ ᱵᱟᱹᱱᱩᱜᱼᱟ᱾ ᱱᱚᱣᱟ ᱜᱮ ᱟᱵᱚᱣᱟᱜ ᱡᱚᱢᱥᱤᱢ ᱵᱤᱱᱛᱤ ᱨᱮᱫᱚ ᱵᱤᱱᱛᱤ ᱞᱮᱠᱟ ᱠᱟᱛᱮ ᱞᱟᱹᱭ ᱟᱹᱜᱩ ᱠᱟᱜᱼᱟ᱾ ᱡᱟ ᱴᱩᱠᱩ ᱦᱩᱭᱩᱜᱼᱟ, ᱠᱚᱲᱟ ᱦᱚᱯᱚᱱ ᱥᱟᱞᱟᱜ ᱜᱮ ᱢᱮᱱᱟᱜᱼᱟ ᱟᱨ ᱠᱚᱲᱟ ᱦᱚᱯᱚᱱ ᱴᱷᱮᱱ ᱜᱮ ᱨᱩᱢ ᱵᱚᱸᱜᱟ ᱞᱮᱠᱟ ᱠᱟᱛᱮ ᱠᱚ ᱡᱟᱯᱟᱲᱚᱜᱼᱟ ᱟᱨ ᱥᱩᱢᱟᱹᱱ ᱠᱟᱛᱮ ᱩᱱᱠᱩ ᱫᱚ ᱟᱨᱦᱚᱸ ᱟᱠᱚᱣᱟᱜ ᱫᱤᱥᱚᱢ ᱛᱮᱠᱚ ᱥᱮᱱ ᱨᱩᱣᱟᱹᱲᱚᱜᱼᱟ᱾ ᱱᱚᱣᱟ ᱜᱮ ᱟᱵᱚᱣᱟᱜ ᱢᱤᱛᱷ᱾ ᱢᱮᱱᱠᱷᱟᱱ ᱱᱚᱣᱟ ᱢᱤᱛᱷ ᱛᱮᱦᱮᱧ ᱠᱚ ᱠᱩᱴᱟᱹᱢ ᱨᱟᱹᱯᱩᱫ ᱞᱟᱹᱜᱤᱫᱚᱜ ᱠᱟᱱᱟ᱾ ᱱᱚᱜᱼᱚ ᱱᱚᱝᱠᱟᱱ ᱡᱟᱭᱜᱟ ᱨᱮ ᱡᱟᱦᱟᱸ ᱨᱮ ᱚᱱᱮ ᱯᱨᱳᱜᱨᱟᱢ ᱠᱚᱠᱚ ᱠᱚᱨᱟᱣᱮᱫ, ᱡᱟᱜᱽᱨᱚᱱ ᱮᱢᱟᱱ ᱠᱚᱠᱚ ᱠᱚᱨᱟᱣᱮᱫ, ᱰᱤᱡᱮ ᱪᱷᱟᱯᱚᱞ ᱰᱟᱵᱩᱝ ᱮᱢᱟᱱ ᱠᱚᱠᱚ ᱠᱚᱨᱟᱣᱮᱫ ᱟᱨ ᱚᱸᱰᱮ ᱠᱚ ᱨᱩᱢᱩᱜ ᱠᱟᱱ, ᱱᱩᱠᱩ ᱫᱚ ᱤᱧ ᱫᱩᱧ ᱢᱚᱱᱮᱭᱟ ᱥᱚᱢᱟᱡᱽ ᱨᱮᱱ ᱠᱚᱞᱚᱝᱠᱚ ᱠᱟᱱᱟ᱾ ᱮᱱᱠᱷᱟᱱ ᱱᱤᱛᱚᱜ ᱨᱮᱱ ᱡᱟᱦᱟᱸᱭ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱱᱩᱠᱩ ᱦᱚᱸ ᱡᱟᱹᱥᱛᱤ ᱠᱟᱭᱛᱮ ᱦᱚᱸᱜᱼᱚᱭ ᱱᱚᱝᱠᱟᱱᱟᱜ ᱡᱟᱭᱜᱟ ᱨᱮᱠᱚ ᱥᱮᱱᱚᱜ ᱠᱟᱱᱟ ᱠᱚ ᱥᱮ ᱟᱹᱭᱩᱨ ᱤᱫᱤᱭᱮᱫ ᱠᱚᱣᱟ ᱠᱚ᱾ ᱮᱱᱠᱷᱟᱱ ᱥᱮ ᱡᱟᱦᱟᱸᱭ ᱠᱚᱠᱚ ᱠᱚᱨᱟᱣ ᱮᱫᱟ, ᱚᱠᱟ ᱞᱮᱠᱟᱛᱮ ᱱᱚᱣᱟᱴᱟᱜ ᱱᱩᱱᱟᱹᱜ ᱫᱷᱟᱹᱵᱤᱡ ᱪᱟᱞᱟᱣ ᱤᱫᱤᱜ ᱠᱟᱱᱟ ᱟᱨᱦᱚᱸ? ᱛᱤᱦᱤᱧ ᱡᱩᱫᱤ ᱥᱩᱫᱷᱩ ᱯᱚᱭᱥᱟ ᱠᱮᱱᱫᱨᱤᱠ ᱠᱟᱛᱷᱟᱭ ᱨᱚᱲᱟ, ᱤᱧ ᱫᱚᱧ ᱢᱮᱛᱟᱜ ᱢᱮ ᱯᱨᱚᱛᱷᱚᱢ ᱨᱮᱜᱮ ᱡᱮ ᱟᱵᱚᱨᱮᱱ ᱟᱨᱴᱤᱥᱴ ᱧᱩᱛᱩᱢ ᱠᱟᱛᱮ, ᱤᱝᱨᱮᱡᱤ ᱠᱟᱛᱷᱟ ᱠᱚ ᱞᱟᱹᱭᱚᱜ ᱠᱟᱱᱟ ᱥᱮ ᱜᱟᱭᱱᱟᱦᱟᱨᱤ ᱧᱩᱛᱩᱢ ᱠᱟᱛᱮ, ᱛᱤᱦᱤᱧ ᱩᱱᱠᱩᱣᱟᱜ ᱦᱚᱸ ᱢᱤᱫᱴᱮᱱ ᱜᱮᱭᱟᱱ ᱢᱤᱱᱤᱢᱟᱢ ᱫᱚᱨᱠᱟᱨ ᱠᱟᱱ ᱛᱟᱠᱚᱣᱟ ᱡᱮ ᱵᱮᱥ ᱤᱧ ᱠᱟᱹᱢᱤᱭᱮᱫᱟ ᱥᱮ ᱵᱟᱹᱲᱤᱡ ᱤᱧ ᱠᱟᱹᱢᱤᱭᱮᱫᱟ᱾ ᱯᱚᱭᱥᱟ ᱫᱚ ᱢᱩᱪᱟᱹᱫ ᱠᱟᱛᱷᱟ ᱫᱚ ᱵᱟᱭ ᱞᱟᱹᱭᱟ᱾ ᱢᱩᱪᱟᱹᱫ ᱠᱟᱛᱷᱟᱭ ᱞᱟᱹᱭᱟ ᱥᱳᱥᱟᱞ ᱮᱰᱩᱠᱮᱥᱚᱱ, ᱟᱨ ᱵᱮᱥ ᱵᱟᱹᱲᱤᱡ ᱢᱩᱪᱟᱹᱫ ᱠᱟᱛᱷᱟ ᱫᱚᱭ ᱞᱟᱹᱭᱟ᱾ ᱤᱧ ᱱᱚᱣᱟ ᱢᱚᱧᱪᱚᱯᱩᱨᱤ ᱨᱮ ᱛᱤᱱᱟᱹᱜ ᱜᱟᱱ ᱵᱮᱥ ᱤᱧ ᱠᱚᱨᱟᱣ ᱫᱟᱲᱮᱭᱟᱜ ᱠᱟᱱᱟ, ᱵᱟᱹᱲᱤᱡ ᱤᱧ ᱠᱚᱨᱟᱣ ᱫᱟᱲᱮᱭᱟᱜ ᱠᱟᱱᱟ, ᱚᱱᱟ ᱫᱚ ᱟᱯᱱᱟᱨ ᱛᱮᱜᱮ ᱵᱤᱪᱟᱹᱨ ᱦᱩᱭᱩᱜᱼᱟ᱾ ᱡᱟᱦᱟᱸᱭ ᱠᱚ ᱛᱮᱦᱮᱧ ᱢᱚᱱᱮ ᱠᱟᱜ ᱢᱮ ᱢᱤᱫᱴᱟᱝ ᱠᱚᱢᱤᱴᱤ ᱯᱚᱨᱤᱠᱠᱷᱟ ᱪᱟᱞᱟᱜ ᱠᱟᱱᱟ, ᱠᱤᱢᱵᱟ ᱚᱸᱰᱮ ᱠᱟᱹᱴᱤᱡ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱦᱤᱡᱩᱜ ᱠᱟᱱᱟ, ᱠᱤᱢᱵᱟ ᱚᱸᱰᱮ ᱦᱟᱺᱰᱤ ᱯᱟᱹᱣᱨᱟᱹ ᱠᱤᱨᱤᱧ ᱟᱹᱠᱷᱨᱤᱧᱚᱜ ᱠᱟᱱᱟ, ᱠᱤᱢᱵᱟ ᱥᱚᱢᱟᱡᱽ ᱨᱮ ᱡᱟᱦᱟᱸ ᱵᱟᱹᱲᱤᱡ ᱚᱨᱥᱚᱝ ᱯᱟᱲᱟᱜᱼᱟ ᱚᱱᱠᱟᱱᱟᱜ ᱡᱩᱫᱤ ᱦᱩᱭᱩᱜ ᱠᱟᱱᱟ, ᱛᱟᱦᱚᱞᱮ ᱩᱱᱠᱩ ᱠᱚᱢᱤᱴᱤ ᱚᱱᱟ ᱠᱷᱚᱱ ᱫᱚ ᱵᱤᱨᱚᱛᱚ ᱛᱟᱦᱮᱸ ᱥᱮ ᱥᱟᱦᱟᱨᱮ ᱛᱟᱦᱮᱸ ᱜᱮ ᱮᱠᱟᱱᱛᱚ ᱫᱚᱨᱠᱟᱨ ᱠᱟᱱ ᱛᱟᱠᱚᱣᱟ᱾ ᱡᱩᱫᱤ ᱥᱟᱦᱟᱨᱮ ᱵᱟᱠᱚ ᱛᱟᱦᱮᱱᱟ, ᱢᱤᱫ ᱫᱤᱱ ᱵᱟᱝ ᱢᱤᱫ ᱫᱤᱱ ᱩᱱᱠᱩ ᱟᱨᱴᱤᱥᱴ ᱠᱚᱦᱚᱸ ᱟᱨ ᱱᱩᱠᱩ ᱠᱚᱢᱤᱴᱤ ᱠᱚᱦᱚᱸ ᱱᱚᱣᱟ ᱯᱟᱯ ᱥᱮᱸᱜᱮᱞ ᱛᱮᱫᱚ ᱠᱚ ᱨᱟᱯᱟᱜ ᱪᱟᱵᱟᱜᱼᱟ, ᱱᱚᱣᱟ ᱤᱧᱟᱹᱜ ᱯᱟᱹᱛᱭᱟᱹᱣ᱾ ᱪᱮᱫᱟᱜ ᱱᱚᱣᱟ ᱱᱤᱛ ᱦᱚᱸ ᱥᱤᱧ ᱪᱟᱸᱫᱚ ᱧᱤᱫᱟᱹ ᱪᱟᱸᱫᱚ ᱜᱮ ᱨᱟᱠᱟᱵ ᱟᱬᱜᱚᱜ ᱠᱟᱱᱟ, ᱱᱚᱣᱟ ᱫᱷᱩᱲᱤ ᱫᱷᱟᱹᱨᱛᱤ ᱨᱮ ᱦᱚᱭ ᱦᱤᱸᱥᱤᱫ ᱵᱚᱦᱟᱜ ᱠᱟᱱᱟ, ᱱᱤᱛ ᱦᱚᱸ ᱱᱚᱣᱟ ᱫᱷᱟᱹᱨᱛᱤ ᱨᱮ ᱨᱟᱵᱟᱝ ᱢᱮᱱᱟᱜᱼᱟ, ᱥᱤᱛᱩᱝ ᱢᱮᱱᱟᱜᱼᱟ, ᱫᱟᱜ ᱡᱟᱹᱯᱩᱫ ᱢᱮᱱᱟᱜᱼᱟ, ᱥᱩᱠ ᱫᱩᱠ ᱢᱮᱱᱟᱜᱼᱟ, ᱥᱮᱨᱢᱟ ᱪᱚᱴ ᱨᱮ ᱤᱯᱤᱞ ᱢᱮᱱᱟᱜ ᱠᱚᱣᱟ, ᱱᱤᱛ ᱦᱚᱸ ᱱᱚᱣᱟ ᱫᱷᱩᱲᱤ ᱫᱷᱟᱹᱨᱛᱤ ᱨᱮ ᱫᱟᱨᱮ ᱱᱟᱹᱲᱤᱜ ᱠᱟᱱᱟ, ᱦᱚᱭ ᱦᱤᱸᱥᱤᱫ ᱵᱚᱦᱟᱜ ᱠᱟᱱᱟ᱾ ᱚᱱᱟᱛᱮ ᱤᱧ ᱫᱩᱧ ᱢᱚᱱᱮᱭᱟ ᱱᱚᱣᱟ ᱡᱟᱦᱟᱸᱭ ᱠᱚ ᱠᱚᱨᱟᱣ ᱮᱫᱟ ᱠᱚᱢᱤᱴᱤ ᱠᱚ, ᱱᱩᱠᱩ ᱦᱚᱸ ᱟᱨ ᱡᱟᱦᱟᱸᱭ ᱠᱚ ᱚᱸᱰᱮ ᱠᱚ ᱥᱮᱴᱮᱨᱚᱜ ᱠᱟᱱᱟ, ᱢᱟᱱᱮ ᱜᱟᱭᱱᱟᱦᱟᱨᱤ ᱞᱮᱠᱟ ᱠᱟᱛᱮ ᱥᱮ ᱟᱨᱴᱤᱥᱴ ᱞᱮᱠᱟ ᱠᱟᱛᱮ, ᱱᱩᱠᱩ ᱦᱚᱸ ᱵᱤᱨᱚᱛᱚ ᱛᱟᱦᱮᱸ ᱫᱚᱨᱠᱟᱨ ᱠᱟᱱᱟ, ᱡᱟᱦᱟᱸ ᱛᱮᱫᱚ ᱥᱚᱢᱟᱡᱽ ᱱᱟᱯᱟᱭᱚᱜ ᱢᱟ, ᱱᱚᱜᱼᱚ ᱱᱚᱝᱠᱟᱱ ᱠᱟᱹᱢᱤ ᱜᱮ ᱠᱟᱹᱢᱤ ᱩᱪᱤᱛ ᱠᱟᱱ ᱛᱟᱠᱚᱣᱟ᱾ ᱛᱟᱛᱮ ᱚᱠᱚᱭ ᱪᱮᱫ ᱠᱚ ᱩᱭᱦᱟᱹᱨ ᱮᱫᱟ, ᱪᱮᱫ ᱵᱟᱠᱚ ᱩᱭᱦᱟᱹᱨ ᱮᱫᱟ, ᱚᱱᱟ ᱫᱚ ᱯᱟᱨᱥᱚᱱᱟᱞ ᱵᱮᱯᱟᱨ᱾ ᱛᱚᱵᱮ ᱢᱤᱱᱤᱢᱟᱢ ᱜᱮᱭᱟᱱ ᱛᱟᱦᱮᱸ ᱫᱚᱨᱠᱟᱨ, ᱮᱸᱜᱟ ᱟᱯᱟ ᱱᱚᱣᱟ ᱜᱮᱭᱟᱱ ᱮᱢᱟ ᱠᱚ ᱫᱚᱨᱠᱟᱨ ᱠᱟᱱ ᱛᱟᱠᱚᱣᱟ ᱟᱠᱚᱨᱮᱱ ᱜᱤᱫᱟᱹᱨ ᱯᱤᱫᱟᱹᱨ ᱠᱚ, ᱡᱮ ᱱᱚᱣᱟ ᱠᱚᱫᱚ ᱠᱷᱚᱱ ᱵᱤᱨᱚᱛᱚ ᱥᱮ ᱥᱟᱦᱟᱨᱮ ᱛᱟᱦᱮᱱ ᱛᱟᱵᱚᱱ ᱯᱮ᱾ ᱚᱱᱟ ᱥᱟᱶᱛᱮ ᱱᱤᱛᱚᱜ ᱡᱟᱦᱟᱸ ᱚᱱᱟ ᱰᱟᱵᱩᱝ ᱥᱮ ᱪᱷᱟᱯᱚᱞ ᱥᱮ ᱪᱷᱟᱯᱨᱤ, ᱱᱚᱜᱼᱚᱭ ᱱᱚᱣᱟ ᱠᱚᱨᱮ ᱜᱮ ᱥᱤᱢᱤᱛ ᱵᱟᱹᱪᱩᱜ ᱟᱠᱟᱫᱟ᱾ ᱱᱚᱣᱟ ᱧᱮᱞᱚᱜ ᱠᱟᱱᱟ ᱡᱟᱦᱟᱸ ᱫᱚ ᱵᱟᱯᱞᱟ ᱚᱲᱟᱜ ᱨᱮ ᱛᱩᱢᱫᱟᱜ ᱴᱟᱢᱟᱠ ᱰᱷᱤᱞᱟᱹᱣ ᱠᱟᱛᱮᱫ ᱰᱤᱡᱮ ᱜᱮ ᱟᱲᱟᱜ ᱠᱟᱛᱮᱫ ᱠᱚ ᱫᱚᱱ ᱵᱟᱲᱟᱭ ᱫᱟᱠᱚ᱾ ᱮᱱᱠᱷᱟᱱ ᱱᱚᱣᱟ ᱛᱤᱱᱟᱹᱜ ᱴᱟ ᱡᱚᱛᱷᱟᱛᱚᱜ ᱠᱟᱱᱟ ᱵᱟᱯᱞᱟ ᱵᱷᱟᱸᱰᱟᱱ ᱠᱚᱨᱮ? ᱱᱚᱣᱟ ᱠᱚᱨᱮ ᱫᱚ ᱟᱥᱚᱞᱮ ᱪᱤᱠᱟᱹᱜ ᱠᱟᱱᱟ, ᱟᱵᱚ ᱥᱚᱢᱟᱡᱽ